ᱟᱨ ᱱᱤᱭᱟᱹ ᱜᱩᱪᱩ᱾ ᱦᱟᱲᱟᱢ ᱦᱚᱲ ᱞᱮᱠᱟᱢ ᱧᱮᱞᱚᱜ ᱠᱟᱱᱟ᱾ ᱵᱮᱡᱟᱭ ᱦᱟᱲᱟᱢ ᱞᱮᱠᱟ ᱧᱮᱞᱚᱜ ᱠᱟᱱᱟ᱾ ᱪᱤᱠᱟᱹᱭᱮᱱᱟ ᱦᱚ? ᱳᱭ᱾ ᱟᱹᱰᱤ ᱜᱮᱛᱟᱢ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱱᱟᱯᱟᱭ ᱜᱮ ᱢᱮᱱᱟᱜ ᱯᱮᱭᱟ᱾ ᱟᱨ ᱜᱟᱛᱮ ᱠᱚ, ᱱᱤᱛᱚᱜ ᱛᱤᱠᱤᱱ ᱚᱠᱛᱮ ᱨᱮᱭᱟᱜ 2 ᱵᱟᱡᱮ ᱥᱚᱢᱚᱭ ᱦᱩᱭᱩᱜ ᱠᱟᱱᱟ᱾ ᱟᱨ ᱱᱤᱛᱚᱝ ᱪᱮᱫ ᱜᱮ ᱡᱚᱢ ᱵᱟᱲᱟ ᱦᱩᱭᱱᱟ᱾ ᱱᱚᱜᱼᱚᱭ ᱛᱷᱟᱹᱨᱤ ᱧᱮᱞ ᱛᱟᱵᱚᱱ ᱯᱮ, ᱜᱷᱟᱥᱟᱣ ᱦᱚᱸ ᱟᱹᱣᱨᱤ ᱦᱩᱭᱩᱜᱼᱟ᱾ ᱟᱫᱚ ᱱᱩᱭ ᱦᱚᱸᱭ ᱡᱚᱢ ᱠᱮᱫᱟ ᱟᱨ ᱡᱤᱨᱟᱹᱣ ᱠᱟᱱᱟᱭ, ᱦᱟᱡᱟᱢ ᱦᱚᱪᱚᱣᱟᱜ ᱠᱟᱱᱟᱭ᱾ ᱤᱥᱠᱮ ᱵᱟᱫ ᱦᱟᱸᱜ ᱜᱷᱟᱥᱟᱣᱟ, ᱴᱷᱤᱠ ᱜᱮᱭᱟ᱾ ᱛᱮ ᱟᱨ ᱢᱤᱫᱴᱮᱡ ᱪᱮᱱᱮᱞ ᱢᱮᱱᱟᱜᱼᱟ, ᱡᱩᱜᱽᱱᱩ ᱵᱟᱹᱵᱩ ᱚᱯᱷᱤᱥᱤᱭᱟᱞ, ᱚᱱᱟ ᱞᱟᱹᱜᱤᱫ ᱛᱮ ᱢᱤᱫᱴᱮᱡ ᱵᱷᱤᱰᱤᱭᱳ ᱥᱟᱯᱲᱟᱣ ᱦᱩᱭ ᱞᱮᱱᱟ᱾ ᱟᱫᱚ ᱚᱱᱟ ᱪᱮᱱᱮᱞ ᱨᱮ ᱚᱠᱚᱭ ᱠᱚ ᱯᱮ ᱱᱟᱣᱟ ᱜᱮᱭᱟ, ᱪᱮᱱᱮᱞ ᱵᱷᱤᱡᱤᱴ ᱛᱟᱵᱚᱱ ᱯᱮ ᱟᱨ ᱥᱟᱵᱥᱠᱨᱟᱭᱤᱵ ᱠᱟᱛᱟ ᱵᱚᱱ ᱯᱮ᱾ ᱟᱨ ᱚᱱᱟ ᱨᱮᱦᱚᱸ ᱯᱮ ᱧᱮᱞ ᱫᱟᱲᱮᱭᱟᱜᱼᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱚᱱᱟ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ ᱟᱨ ᱞᱟᱭᱤᱠ ᱛᱟᱵᱚᱱ ᱯᱮ, ᱴᱷᱤᱠ ᱜᱮᱭᱟ᱾ ᱟᱨ ᱠᱟᱹᱯᱪᱤ ᱦᱤᱡᱩᱜ ᱢᱮ, ᱠᱟᱹᱯᱪᱤ᱾ ᱪᱮ? ᱠᱟᱹᱯᱪᱤ ᱦᱤᱡᱩᱜ ᱢᱮ, ᱵᱚᱦᱚᱜ ᱚᱠᱟ ᱞᱮᱠᱟ ᱧᱮᱞᱚᱜ ᱠᱟᱱ ᱛᱟᱢᱟ? ᱵᱚᱦᱚᱜ ᱫᱚ ᱪᱮᱫ ᱞᱮᱠᱟ ᱱᱩᱠᱩ ᱠᱚ ᱞᱟᱹᱭ ᱫᱟᱲᱮᱭᱟᱜᱼᱟ, ᱱᱩᱠᱩ ᱠᱟᱹᱯᱪᱤ ᱟᱹᱧ ᱥᱮ ᱵᱟᱹᱧ ᱠᱟᱹᱯᱪᱤᱜᱼᱟ? ᱵᱟᱝ᱾ ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱠᱟᱹᱯᱪᱤ ᱦᱤᱡᱩᱜ ᱢᱮ᱾ ᱪᱮᱫ ᱞᱮᱠᱟ ᱦᱳ, ᱟᱹᱰᱤ ᱢᱩᱥᱠᱤᱞᱮᱢ ᱟᱹᱭᱠᱟᱹᱣ ᱠᱮᱭᱟ, ᱠᱟᱹᱯᱪᱤ ᱦᱚᱪᱚᱭᱮᱫᱤᱧ ᱠᱟᱱ ᱠᱚ᱾ ᱟᱨ ᱱᱤᱭᱟᱹ ᱜᱩᱪᱩ᱾ ᱦᱟᱲᱟᱢ ᱦᱚᱲ ᱞᱮᱠᱟᱢ ᱧᱮᱞᱚᱜ ᱠᱟᱱᱟ᱾ ᱵᱮᱡᱟᱭ ᱦᱟᱲᱟᱢ ᱞᱮᱠᱟ ᱧᱮᱞᱚᱜ ᱠᱟᱱᱟ᱾ ᱦᱟᱲᱟᱢ ᱦᱚᱲ ᱞᱮᱠᱟ᱾ 20 ᱵᱚᱪᱷᱚᱨ ᱦᱚᱸ ᱟᱹᱣᱨᱤᱧ ᱯᱟᱨᱚᱢᱟ᱾ 20 ᱵᱚᱪᱷᱚᱨ ᱦᱚᱸ ᱵᱚᱭᱦᱟ ᱠᱚ ᱟᱹᱣᱨᱤᱧ ᱯᱟᱨᱚᱢᱟ ᱟᱨ ᱦᱟᱲᱟᱢ ᱦᱚᱲᱮ ᱢᱮᱛᱟᱹᱧ ᱠᱟᱱᱟ, ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱵᱟᱝ᱾ ᱟᱪᱪᱷᱟ, ᱟᱯᱮ ᱜᱮ ᱞᱟᱹᱭ ᱛᱟᱵᱚᱱ ᱯᱮ ᱵᱚᱭᱦᱟ ᱠᱚ, ᱟᱨ ᱪᱮᱫ ᱞᱮᱠᱟ ᱦᱟᱲᱟᱢ ᱦᱚᱲ ᱞᱮᱠᱟ ᱧᱮᱞᱚᱜ ᱠᱟᱱᱟ ᱵᱮᱱ? 20 ᱵᱚᱪᱷᱚᱨ ᱦᱚᱸ ᱟᱹᱣᱨᱤᱧ ᱦᱩᱭᱩᱜᱼᱟ ᱢᱚᱡᱽ᱾ ᱟᱨ ᱦᱟᱲᱟᱢ ᱦᱚᱲ ᱠᱚ ᱢᱤᱛᱟᱹᱧ ᱠᱟᱱᱟ ᱦᱳ, ᱴᱷᱤᱠ ᱜᱮᱭᱟ᱾ ᱟᱫᱚ ᱠᱟᱹᱯᱪᱤ ᱮ ᱢᱤᱛᱟᱹᱧ ᱠᱟᱱᱟ, ᱟᱫᱚ ᱪᱮᱫ ᱠᱚ ᱢᱮᱱᱟ᱾ ᱟᱪᱪᱷᱟ, ᱧᱮᱞ ᱦᱩᱭᱩᱜ ᱠᱟᱱᱟ, ᱡᱩᱫᱤ ᱥᱚᱢᱚᱭ ᱧᱟᱢᱚᱜ ᱠᱟᱱ ᱠᱷᱟᱡ ᱠᱟᱹᱯᱪᱤ ᱦᱩᱭᱩᱜᱼᱟ᱾ ᱤᱧ ᱢᱟᱛᱚ ᱟᱹᱰᱤ ᱢᱚᱡᱽ ᱜᱤᱧ ᱵᱩᱡᱷᱟᱹᱣ ᱫᱟ, ᱞᱟᱹᱴᱩ ᱞᱟᱹᱴᱩ ᱩᱵ, ᱟᱨᱦᱚᱸ ᱞᱟᱹᱴᱩ ᱛᱟᱦᱮᱱ ᱛᱤᱧ ᱠᱟᱱᱟ ᱱᱚᱛᱮ ᱦᱚᱸ ᱟᱨ ᱱᱚᱛᱮ ᱦᱚᱸ ᱟᱨ ᱞᱟᱹᱴᱩ, ᱟᱹᱰᱤ ᱢᱚᱡᱽ ᱤᱧ ᱵᱩᱡᱷᱟᱹᱣ ᱠᱮᱭᱟ ᱯᱟᱥᱮᱡ᱾ ᱟᱫᱚ ᱧᱮᱧᱮᱞ ᱦᱚᱲ ᱪᱮᱫ ᱠᱚᱪᱚ ᱠᱚ ᱢᱮᱱᱮᱫ ᱠᱟᱱ, ᱩᱱᱠᱩ ᱟᱹᱰᱤ ᱞᱟᱹᱴᱩ ᱞᱟᱹᱴᱩ ᱯᱩᱨᱠᱷᱟᱹ ᱞᱮᱠᱟᱢ ᱫᱚᱦᱚᱭᱮᱫᱟ᱾ ᱟᱪᱪᱷᱟ, ᱧᱮᱞᱚᱜᱚᱜ ᱠᱟᱱᱟ᱾ ᱟᱫᱚ ᱵᱟᱹᱧ ᱠᱟᱹᱯᱪᱤ ᱞᱮᱠᱷᱟᱱ ᱪᱤᱠᱟᱹᱜᱼᱟ ᱦᱳ? ᱵᱟᱝ, ᱠᱟᱹᱯᱪᱤ ᱦᱩᱭᱩᱜ ᱛᱟᱢᱟ᱾ ᱴᱚᱭ᱾ ᱟᱪᱪᱷᱟ, ᱴᱷᱤᱠ ᱜᱮᱭᱟ, ᱱᱩᱭ ᱢᱮᱱᱮᱫ ᱠᱟᱱ ᱠᱷᱟᱡ ᱫᱚ ᱠᱟᱹᱯᱪᱤ ᱦᱩᱭᱩᱜ ᱜᱮᱭᱟ᱾ ᱵᱟᱹᱦᱩᱭ ᱢᱮᱱ ᱠᱮᱫ ᱠᱷᱟᱡ ᱛᱚᱵᱮ ᱫᱮᱞᱟ ᱵᱚᱱ ᱱᱤᱛᱚᱜ ᱜᱮ, ᱫᱮᱞᱟ ᱵᱚᱱ ᱱᱤᱛᱚᱜ ᱜᱮᱵᱚᱱ ᱠᱟᱹᱯᱪᱤ ᱦᱤᱡᱩᱜᱼᱟ᱾ ᱟᱨ ᱜᱟᱛᱮ ᱠᱚ, ᱤᱧᱤᱧ ᱥᱮᱴᱮᱨ ᱮᱱᱟ ᱱᱚᱸᱰᱮ ᱵᱤᱨ ᱠᱮᱴ ᱨᱮ, ᱴᱷᱤᱠ ᱜᱮᱭᱟ᱾ ᱟᱫᱚ ᱢᱤᱫᱴᱮᱱ ᱚᱠᱟᱴᱷᱮᱱ ᱢᱮᱱᱮᱫ ᱛᱟᱦᱮᱱᱟ ᱠᱟᱹᱯᱪᱤ, ᱵᱚᱞᱮ ᱤᱧᱟᱹᱜ ᱠᱩᱥᱤ ᱞᱮᱠᱟ ᱚᱠᱟᱨᱮ ᱜᱟᱛᱮᱜ ᱤᱧ ᱢᱮᱱᱮᱫ ᱛᱟᱦᱮᱱᱟ, ᱚᱱᱟ ᱡᱟᱭᱜᱟ ᱨᱮᱫᱚ ᱵᱟᱝ ᱦᱩᱭ ᱞᱮᱱᱟ, ᱪᱮᱫᱟᱜ ᱡᱮ ᱩᱱᱤ ᱵᱟᱹᱱᱩᱭ ᱠᱟᱫᱮᱭᱟ, ᱚᱠᱟ ᱥᱮᱫ ᱵᱟᱦᱨᱮ ᱥᱮᱫ ᱪᱟᱞᱟᱣ ᱠᱟᱱᱟ, ᱴᱷᱤᱠ ᱜᱮᱭᱟ᱾ ᱟᱫᱚ ᱢᱤᱫᱴᱮᱱ ᱟᱨᱦᱚᱸ ᱱᱚᱰᱮ ᱢᱮᱱᱟᱭ ᱠᱟᱫᱮᱭᱟ, ᱟᱫᱚ ᱢᱤᱫᱴᱮᱡ ᱠᱟᱹᱯᱪᱤᱜ ᱠᱟᱱᱟ᱾ ᱟᱫᱚ ᱟᱪᱪᱷᱟ, ᱩᱱᱤ ᱠᱟᱹᱯᱪᱤ ᱵᱟᱲᱟ ᱞᱮᱱ ᱜᱮ, ᱴᱷᱤᱠ ᱜᱮᱭᱟ, ᱤᱱᱟᱹ ᱠᱟᱛᱮ ᱟᱵᱚ ᱵᱚᱱ ᱠᱟᱹᱯᱪᱤᱜᱼᱟ᱾ ᱟᱫᱚ ᱪᱮᱫ ᱞᱮᱠᱟᱭ ᱠᱟᱹᱯᱪᱤᱧᱟ ᱵᱩᱡᱷᱟᱹᱣ ᱛᱮᱜᱮ ᱵᱟᱹᱧ ᱧᱟᱢ ᱮᱫᱟ᱾ ᱟᱫᱚ ᱪᱮᱫ ᱞᱮᱠᱟᱧ ᱢᱮᱛᱟᱭᱟ, ᱚᱱᱠᱟ ᱜᱮ ᱠᱟᱹᱯᱪᱤ ᱤᱧ ᱢᱮᱛᱟᱣ ᱞᱟᱜᱟᱣ ᱮᱭᱟ ᱵᱚᱞᱮ ᱤᱧ ᱠᱩᱥᱤ ᱞᱮᱠᱟ᱾ ᱟᱫᱚ ᱢᱮᱛᱟᱣᱟᱹᱧ ᱱᱚᱝᱠᱟ ᱱᱚᱝᱠᱟ ᱠᱟᱹᱯᱪᱤᱧ ᱢᱮ, ᱟᱫᱚ ᱦᱟᱸᱜ ᱪᱮᱫ ᱞᱮᱠᱟᱜ ᱠᱟᱱᱟ ᱦᱟᱸᱜ ᱟᱨ ᱪᱮᱫ ᱞᱮᱠᱟᱭ ᱠᱟᱹᱯᱪᱤᱧ ᱠᱟᱱᱟ, ᱴᱷᱤᱠ ᱜᱮᱭᱟ᱾ ᱟᱫᱚ ᱠᱟᱹᱯᱪᱤ ᱞᱮᱱ ᱜᱮ, ᱤᱱᱟᱹ ᱠᱟᱛᱮ ᱵᱚᱱ ᱵᱩᱡᱽ ᱫᱟᱲᱮᱭᱟᱜᱼᱟ᱾ ᱟᱨ ᱜᱟᱛᱮ ᱠᱚ ᱧᱮᱞᱮᱫ ᱯᱮ, ᱠᱟᱹᱯᱪᱤ ᱠᱟᱱᱟ, ᱴᱷᱤᱠ ᱜᱮᱭᱟ᱾ ᱟᱪᱪᱷᱟ, ᱱᱩᱭᱟᱜ ᱠᱟᱹᱯᱪᱤ ᱞᱮᱱ ᱜᱮ, ᱤᱥᱠᱮ ᱵᱟᱫ ᱤᱧᱟᱹᱜ ᱯᱟᱹᱨᱤ ᱦᱤᱡᱩᱜᱼᱟ᱾ ᱜᱟᱛᱮ ᱠᱚ, ᱱᱩᱭ ᱛᱮ ᱠᱟᱹᱯᱪᱤ, ᱚᱠᱚᱭ ᱠᱟᱹᱯᱪᱤᱭᱮᱫ ᱠᱚᱣᱟ, ᱩᱱᱤ ᱪᱮᱫ ᱮ ᱢᱮᱱᱫᱟ? ᱢᱮᱱᱫᱟᱭ ᱵᱚᱞᱮ, ᱞᱟᱹᱴᱩ ᱨᱮ ᱵᱷᱤᱰᱤᱭᱳ ᱨᱮ ᱢᱚᱡᱽ ᱮᱢ ᱧᱮᱞᱚᱜ ᱠᱟᱱᱟ᱾ ᱟᱫᱚ ᱚᱱᱟᱛᱮ ᱪᱮᱫ ᱞᱮᱠᱟ ᱤᱧ ᱦᱚᱸ ᱠᱚᱱᱯᱷᱤᱭᱩᱡᱽ ᱜᱤᱧ ᱵᱩᱡᱷᱟᱹᱣ ᱮᱫᱟ, ᱠᱟᱹᱯᱪᱤᱜ ᱟᱹᱧ ᱥᱮ ᱵᱟᱹᱧ ᱠᱟᱹᱯᱪᱤᱜᱼᱟ ᱵᱚᱞᱮ ᱵᱚᱦᱚᱜ ᱩᱵ᱾ ᱟᱫᱚ ᱫᱟᱭᱟ ᱦᱚᱸ ᱫᱟᱭᱟ ᱜᱤᱧ ᱟᱹᱭᱠᱟᱹᱣ ᱮᱫᱟ, ᱚᱱᱠᱟᱭ ᱢᱮᱱᱮᱫ ᱠᱟᱱ ᱠᱷᱟᱡ ᱫᱚ ᱪᱮᱫ ᱞᱮᱠᱟ ᱠᱟᱱᱟ ᱦᱟᱸᱜ᱾ ᱟᱫᱚ ᱛᱮᱦᱮᱧ ᱫᱚ ᱟᱪᱪᱷᱟ ᱱᱚᱣᱟ ᱜᱩᱪᱩ ᱢᱚᱛᱚᱡ ᱜᱮ, ᱟᱨ ᱡᱩᱫᱤ ᱚᱱᱠᱟ ᱞᱮᱠᱟ ᱠᱷᱟᱡ ᱫᱚ ᱜᱟᱯᱟᱧ ᱦᱤᱡᱩᱜᱼᱟ ᱟᱨᱤᱧ ᱠᱟᱹᱯᱪᱤᱜᱼᱟ᱾ ᱴᱷᱤᱠ ᱜᱮᱭᱟ᱾ ᱟᱫᱚ ᱚᱱᱠᱟᱭ ᱢᱮᱱ ᱠᱮᱫᱟ, ᱛᱷᱚᱲᱟ ᱜᱟᱱ ᱤᱧ ᱦᱚᱸ ᱵᱚᱞᱮ ᱤᱭᱟᱹ ᱧᱚᱜ ᱜᱤᱧ ᱵᱩᱡᱷᱟᱹᱣ ᱠᱮᱫᱟ, ᱫᱟᱭᱟ ᱧᱚᱜ ᱜᱮ, ᱵᱷᱟᱵᱽᱱᱟ ᱧᱚᱜ ᱜᱮ᱾ ᱚᱱᱠᱟᱭ ᱫᱟᱹᱧ, ᱟᱪᱪᱷᱟ, ᱟᱨ ᱵᱟᱠᱷᱟᱡ ᱟᱯᱮ ᱯᱮ ᱢᱮᱱᱟ ᱪᱮᱫᱟᱜ ᱵᱚᱞᱮᱢ ᱠᱟᱹᱯᱪᱤᱭᱮᱱᱟ, ᱛᱷᱚᱲᱟ ᱟᱯᱮ ᱥᱮᱫ ᱠᱷᱚᱡ ᱦᱚᱸ ᱨᱟᱭ ᱤᱧ ᱦᱟᱛᱟᱣ ᱠᱟᱜ ᱞᱮᱜᱮ᱾ ᱟᱫᱚ ᱡᱩᱫᱤ ᱠᱟᱹᱯᱪᱤ ᱨᱮᱭᱟᱜ ᱛᱟᱦᱮᱱ ᱠᱷᱟᱡ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ ᱡᱮ ᱵᱚᱞᱮ ᱠᱟᱹᱯᱪᱤᱜ ᱟᱹᱧ ᱥᱮ ᱵᱟᱹᱧ ᱠᱟᱹᱯᱪᱤᱜᱼᱟ, ᱴᱷᱤᱠ ᱜᱮᱭᱟ᱾ ᱜᱟᱛᱮ ᱠᱚ, ᱤᱧᱤᱧ ᱥᱮᱵᱷ ᱮᱱᱟ ᱠᱷᱟᱹᱞᱤ ᱜᱩᱪᱩ ᱢᱚᱛᱚᱡ, ᱟᱨ ᱪᱮᱛᱟᱱ ᱥᱮᱫ ᱫᱚ ᱵᱟᱹᱧ ᱠᱟᱹᱯᱪᱤ ᱞᱮᱱᱟ᱾ ᱟᱫᱚ ᱠᱚᱢᱮᱱᱴ ᱨᱮ ᱞᱟᱹᱭ ᱛᱟᱵᱚᱱ ᱯᱮ, ᱤᱧ ᱜᱩᱪᱩ ᱦᱩᱭ ᱠᱟᱛᱮ ᱪᱮᱫ ᱞᱮᱠᱟᱧ ᱧᱮᱞᱚᱜ ᱠᱟᱱᱟ᱾ ᱟᱨ ᱥᱟᱶᱛᱮ ᱱᱚᱣᱟ ᱦᱚᱸ ᱞᱟᱹᱭ ᱛᱟᱵᱚᱱ ᱯᱮ ᱡᱮ ᱤᱧᱟᱹᱜ ᱱᱚᱣᱟ ᱵᱚᱦᱚᱜ ᱚᱠᱟ ᱢᱮᱱᱟᱜᱼᱟ, ᱱᱚᱣᱟᱧ ᱠᱟᱹᱯᱪᱤ ᱠᱷᱟᱴᱚᱭᱟ ᱥᱮ ᱵᱟᱹᱧ ᱠᱷᱟᱴᱚᱭ ᱛᱟᱵᱚᱱᱟ, ᱴᱷᱤᱠ ᱜᱮᱭᱟ᱾ ᱵᱟᱹᱦᱩ ᱢᱟᱭ ᱢᱮᱱ ᱞᱮᱫ ᱠᱟᱹᱯᱪᱤ, ᱟᱫᱚ ᱪᱮᱫ ᱠᱚ ᱢᱮᱛᱟᱜᱼᱟ, ᱩᱱᱤ ᱚᱠᱚᱭ ᱵᱚᱦᱚᱜ ᱮ ᱠᱟᱹᱯᱪᱤᱭᱮᱫ ᱠᱚᱣᱟ, ᱩᱱᱤ ᱢᱮᱱᱮᱫ ᱠᱟᱱᱟ ᱵᱚᱞᱮ ᱵᱷᱤᱰᱤᱭᱳ ᱨᱮ ᱟᱹᱰᱤ ᱢᱚᱡᱮᱢ ᱧᱮᱞᱚᱜ ᱠᱟᱱᱟ ᱞᱟᱹᱴᱩ ᱤᱭᱟᱹᱛᱮ᱾ ᱟᱫᱚ ᱚᱱᱟ ᱤᱭᱟᱹᱛᱮ ᱵᱷᱟᱵᱽᱱᱟ ᱜᱤᱧ ᱵᱩᱡᱷᱟᱹᱣ ᱠᱮᱫᱟ, ᱩᱵ ᱠᱟᱹᱯᱪᱤ ᱵᱚᱞᱮ, ᱚᱱᱟ ᱤᱭᱟᱹᱛᱮ ᱛᱮᱦᱮᱧ ᱫᱚᱧ ᱛᱟᱦᱮᱸ ᱦᱚᱪᱚᱣᱟᱫᱟ᱾ ᱟᱫᱚ ᱠᱚᱢᱮᱱᱴ ᱨᱮ ᱛᱮᱦᱮᱧ ᱞᱟᱹᱭ ᱛᱟᱵᱚᱱ ᱯᱮ ᱡᱩᱫᱤ ᱟᱯᱮᱭᱟᱜ ᱪᱮᱫ ᱥᱟᱡᱮᱥᱚᱱ ᱛᱟᱦᱮᱱ ᱠᱟᱱᱟ, ᱟᱨ ᱵᱟᱝᱠᱷᱟᱡ ᱫᱚ ᱱᱚᱣᱟ ᱵᱚᱦᱚᱜ ᱩᱵ ᱦᱚᱸᱧ ᱠᱟᱹᱯᱪᱤᱭᱟ, ᱴᱷᱤᱠ ᱜᱮᱭᱟ᱾ ᱟᱨ ᱜᱟᱛᱮ ᱠᱚ ᱚᱲᱟᱜ ᱤᱧ ᱥᱮᱴᱮᱨ ᱮᱱᱟ, ᱟᱨ ᱱᱩᱭ ᱫᱚ ᱡᱚᱜ ᱮᱫ ᱛᱟᱦᱮᱱᱟ, ᱴᱷᱤᱠ ᱜᱮᱭᱟ, ᱟᱪᱠᱟ ᱜᱮ ᱚᱲᱟᱜ ᱵᱚᱞᱚᱭᱮᱱᱟ ᱡᱚᱜ ᱥᱟᱯᱷᱟ ᱠᱟᱛᱮ᱾ ᱟᱨ ᱧᱮᱞ ᱞᱮᱜᱮ ᱵᱚᱱ, ᱟᱪᱪᱷᱟ, ᱪᱮᱫ ᱮ ᱢᱮᱱᱫᱟ? ᱵᱟᱹᱧ ᱠᱟᱹᱯᱪᱤ ᱞᱮᱱᱟ᱾ ᱟᱹᱰᱤ ᱢᱩᱥᱠᱤᱞᱮᱢ ᱟᱹᱭᱠᱟᱹᱣ ᱠᱮᱜᱼᱟ, ᱴᱷᱤᱠ ᱜᱮᱭᱟ᱾ ᱥᱮ ᱪᱮᱫ ᱪᱤᱠᱟᱹ ᱫᱟᱵᱚᱱ ᱧᱮᱞ ᱠᱟᱜ ᱞᱮᱜᱮ, ᱴᱷᱤᱠ ᱜᱮᱭᱟ᱾ ᱪᱤᱠᱟᱹᱭᱮᱱᱟ ᱦᱚ? ᱳᱭ᱾ ᱟᱹᱰᱤ ᱜᱮᱛᱟᱢ᱾ ᱳᱭ᱾ ᱠᱟᱱᱟ᱾ ᱫᱚ ᱵᱟᱝ᱾ ᱪᱤᱠᱟᱹᱭᱱᱟ ᱦᱳ? ᱦᱮᱸ? ᱪᱤᱠᱟᱹᱭᱱᱟ? ᱪᱤᱠᱟᱹᱭᱱᱟ ᱞᱟᱹᱭ ᱢᱮᱥᱮ? ᱦᱮᱸ? ᱟᱦᱚ᱾ ᱪᱤᱠᱟᱹᱭᱱᱟ ᱦᱳ? ᱪᱤᱠᱟᱹᱭᱱᱟ ᱦᱳ? ᱴᱚᱭ᱾ ᱪᱤᱠᱟᱹᱭᱱᱟ ᱦᱳ? ᱪᱮᱫ ᱮᱢ ᱢᱮᱱᱫᱟ? ᱵᱟᱹᱧ ᱠᱟᱹᱯᱪᱤ ᱠᱟᱱᱟ᱾ ᱴᱚᱭ᱾ ᱵᱟᱹᱧ ᱠᱟᱹᱯᱪᱤ ᱠᱟᱱᱟ᱾ ᱵᱟᱹᱧ ᱠᱟᱹᱯᱪᱤ ᱠᱟᱱᱟ᱾ ᱡᱟᱭᱦᱳᱠ, ᱱᱚᱜᱼᱚᱭ ᱠᱟᱹᱯᱪᱤ ᱠᱟᱱ ᱜᱮᱪᱚ᱾ ᱠᱟᱹᱯᱪᱤ ᱠᱟᱱ ᱜᱮᱪᱚᱧ ᱦᱳ᱾ ᱴᱚᱭ, ᱴᱚᱭ, ᱴᱚᱭ᱾ ᱠᱟᱹᱯᱪᱤ ᱠᱟᱱ ᱜᱮᱪᱚᱧ ᱦᱳ᱾ ᱱᱟᱴᱚᱠ ᱵᱟᱲᱟᱭᱮᱫᱟ᱾ ᱫᱮᱞᱟ ᱦᱟᱸᱰᱮ ᱠᱟᱹᱢᱤ ᱫᱮᱞᱟ᱾ ᱫᱮᱞᱟ, ᱵᱟᱹᱧ ᱪᱟᱞᱟᱜ ᱠᱟᱱᱟ᱾ ᱫᱮᱞᱟ ᱦᱳ᱾ ᱚᱱᱟ ᱤᱭᱟᱹ ᱠᱷᱩᱱᱴᱤ ᱞᱟᱝ, ᱚᱱᱟ ᱤᱭᱟᱹ ᱞᱟᱝ, ᱡᱷᱟᱹᱞᱤ ᱞᱟᱝ ᱞᱟᱜᱟᱣ ᱠᱟᱜᱼᱟ᱾ ᱟᱨ ᱜᱟᱛᱮ ᱠᱚ, ᱤᱧ ᱦᱮᱡ ᱠᱟᱱᱟ ᱱᱚᱰᱮ ᱴᱟᱺᱰᱤ, ᱟᱨ ᱜᱤᱫᱽᱨᱟᱹ ᱠᱚᱠᱚ ᱜᱟᱛᱮᱜ ᱠᱟᱱᱟ ᱜᱮᱸᱫᱽᱨᱮᱡ ᱵᱚᱞ, ᱟᱨ ᱥᱟᱶᱛᱮ ᱤᱧ ᱦᱚᱧ ᱜᱟᱛᱮᱜᱼᱟ᱾ ᱫᱮᱞᱟ, ᱚᱠᱟ ᱥᱮᱫ ᱤᱧ ᱜᱚᱞᱟ ᱤᱧ? ᱦᱟᱱᱛᱮ ᱥᱮ ᱱᱟᱛᱮ? ᱦᱟᱱᱛᱮ ᱥᱮ ᱱᱟᱛᱮ? ᱦᱟᱱᱛᱮ? ᱪᱚᱞᱚ᱾ ᱚᱠᱟ ᱥᱮᱫ ᱮᱢ ᱜᱚᱞᱟ? ᱫᱮᱞᱟ ᱛᱟᱞᱟᱝ ᱢᱮ᱾ ᱥᱟᱵ ᱠᱮᱫᱟ᱾ ᱜᱟᱛᱮ ᱠᱚ, ᱱᱤᱛᱚᱜ ᱟᱹᱭᱩᱵ ᱟᱠᱟᱱᱟ ᱟᱨ ᱱᱤᱛᱚᱜ ᱫᱟᱠᱟ ᱞᱮ ᱪᱚᱸᱫᱟ ᱟᱠᱟᱫᱼᱟ᱾ ᱫᱟᱠᱟ ᱫᱚ ᱤᱥᱤᱱᱚᱜ ᱠᱟᱱᱟ, ᱧᱮᱞ ᱢᱮᱥᱮ᱾ ᱵᱟᱝ ᱤᱥᱤᱱ ᱠᱟᱱᱟ? ᱤᱥᱤᱱᱟ ᱛᱚ? ᱤᱥᱤᱱ ᱮᱱᱟ, ᱚᱱᱟ ᱫᱟᱠᱟ ᱞᱟᱜᱟᱣ ᱦᱩᱭᱩᱜᱼᱟ᱾ ᱴᱷᱤᱠ ᱜᱮᱭᱟ᱾ ᱫᱟᱠᱟ ᱱᱤᱛᱚᱜ ᱤᱥᱤᱱ ᱮᱱᱟ, ᱱᱤᱛᱚᱜ ᱱᱚᱣᱟ ᱨᱮ ᱩᱛᱩ ᱞᱟᱜᱟᱣ ᱠᱟᱱᱟ, ᱴᱷᱤᱠ ᱜᱮᱭᱟ᱾ ᱟᱨ ᱜᱟᱛᱮ ᱠᱚ, ᱯᱷᱟᱭᱱᱟᱞᱤ ᱫᱟᱠᱟ ᱩᱛᱩ ᱤᱥᱤᱱ ᱮᱱᱟ᱾ ᱟᱨ ᱩᱛᱩ ᱨᱮ ᱢᱮᱱᱟᱜᱼᱟ, ᱧᱮᱞ ᱛᱟᱵᱚᱱ ᱯᱮ, ᱟᱹᱞᱩ ᱟᱨ ᱠᱩᱲᱪᱟᱹ ᱢᱮᱱᱟᱜᱼᱟ, ᱴᱷᱤᱠ ᱜᱮᱭᱟ᱾ ᱟᱨ ᱱᱩᱭ ᱦᱚᱸᱭ ᱡᱚᱡᱚᱢ ᱠᱟᱱᱟ᱾ ᱵᱟᱝ ᱴᱷᱤᱠᱟ᱾ ᱱᱩᱭ ᱦᱚᱸ ᱡᱚᱡᱚᱢᱮ ᱞᱟᱜᱟᱣ ᱠᱟᱱᱟ᱾ ᱡᱚᱢ ᱞᱟᱜᱟᱭ ᱢᱮ, ᱪᱮᱫ ᱞᱮᱠᱟ ᱥᱤᱵᱤᱞ ᱠᱟᱱᱟ? ᱥᱤᱵᱤᱞ ᱠᱟᱱ ᱜᱮᱭᱟ? ᱚ, ᱥᱤᱵᱤᱞ ᱠᱟᱱ ᱜᱮᱭᱟ? ᱦᱮᱸ? ᱥᱤᱵᱤᱞ ᱠᱟᱱ ᱜᱮᱭᱟ? ᱟᱞᱚᱢ ᱵᱷᱤᱰᱤᱭᱳ, ᱤᱧ ᱫᱚ ᱞᱟᱹᱭᱟᱢ ᱠᱟᱱᱟ᱾ ᱟᱞᱚᱢ ᱞᱟᱹᱭᱟ᱾ ᱴᱷᱤᱠ ᱜᱮᱭᱟ ᱛᱚᱵᱮ ᱜᱟᱛᱮ ᱠᱚ, ᱫᱟᱠᱟ ᱞᱤᱧ ᱡᱚᱢ ᱠᱟᱜ ᱞᱮᱜᱮ᱾ ᱡᱚᱛᱚ ᱦᱚᱲ ᱠᱚ ᱡᱚᱢ ᱠᱮᱫᱟ ᱟᱨ ᱠᱚ ᱜᱤᱛᱤᱡ ᱵᱟᱲᱟᱭᱮᱱᱟ᱾ ᱜᱚᱜᱚ ᱦᱚᱸᱰᱮ ᱦᱚᱨᱦᱚ ᱟᱠᱟᱫ ᱞᱤᱧᱟ, ᱴᱷᱤᱠ ᱜᱮᱭᱟ? ᱚᱸᱰᱮ᱾ ᱚᱠᱚᱭ ᱡᱚᱛᱚ ᱦᱚᱲ ᱡᱚᱢ ᱠᱟᱫᱟ? ᱵᱟᱹᱱᱩᱜ ᱜᱮ? ᱚ, ᱜᱚᱜᱚ ᱦᱚᱸ ᱟᱹᱣᱨᱤ ᱡᱚᱢᱟ, ᱴᱷᱤᱠ ᱜᱮᱭᱟ? ᱟᱫᱚ ᱢᱟ ᱛᱚᱵᱮ, ᱫᱟᱠᱟ ᱞᱮ ᱡᱚᱢ ᱵᱟᱲᱟ ᱠᱟᱜ ᱞᱮᱜᱮ ᱟᱨ ᱟᱯᱮ ᱠᱚ ᱥᱟᱱᱟᱢ ᱠᱚ ᱡᱚᱛᱚ ᱠᱚ ᱜᱩᱰ ᱱᱟᱭᱤᱴ, ᱧᱤᱫᱟᱹ ᱡᱚᱦᱟᱨ, ᱵᱟᱭ᱾